ᱡᱚᱦᱟᱨ ᱜᱮ, ᱥᱩᱞᱩᱠ ᱥᱮᱸᱜᱮᱞ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱟᱨ ᱡᱚᱦᱟᱨ ᱫᱩᱞᱟᱹᱲ ᱛᱷᱩᱢ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱟᱨ ᱛᱮᱦᱮᱧ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱢᱟᱱᱟᱣ ᱟᱠᱷᱲᱟ ᱨᱮ ᱵᱟᱨᱭᱟ ᱢᱟᱹᱱᱟᱱ ᱯᱮᱲᱟ ᱱᱚᱰᱮ ᱥᱮᱴᱮᱨ ᱢᱮᱱᱟᱜ ᱠᱤᱱᱟ ᱟᱨ ᱩᱱᱠᱤᱱ ᱴᱷᱮᱱ ᱜᱮ ᱠᱩᱠᱞᱤ ᱨᱚᱯᱚᱲ ᱛᱟᱞᱟᱛᱮ ᱟᱹᱠᱤᱱᱟᱜ ᱫᱤᱥ ᱦᱩᱫᱤᱥ ᱵᱚᱱ ᱵᱟᱰᱟᱭ ᱧᱟᱢᱟ᱾ ᱡᱚᱦᱟᱨ ᱜᱮ ᱜᱚᱢᱠᱮ᱾ ᱡᱚᱦᱟᱨ᱾ ᱟᱪᱪᱷᱟ, ᱟᱵᱮᱱᱟᱜ ᱧᱩᱛᱩᱢ ᱫᱚ? ᱟᱹᱞᱤᱧᱟᱜ ᱧᱩᱛᱩᱢ ᱦᱩᱭᱩᱜ ᱠᱟᱱᱟ ᱥᱩᱵᱳᱫᱷ ᱢᱟᱨᱰᱤ, ᱟᱹᱛᱩ ᱠᱚᱨᱚᱱᱰᱤ, ᱟᱨ ᱴᱟᱴᱟ, ᱡᱷᱟᱲᱠᱷᱚᱸᱰ᱾ ᱟᱪᱪᱷᱟ, ᱟᱪᱪᱷᱟ, ᱟᱪᱪᱷᱟ᱾ ᱜᱚᱢᱠᱮ, ᱟᱵᱮᱱ ᱫᱚ? ᱟᱹᱞᱤᱧᱟᱜ ᱧᱩᱛᱩᱢ ᱫᱚ ᱠᱟᱹᱱᱦᱩᱨᱟᱢ ᱴᱩᱰᱩ ᱟᱨ ᱟᱹᱛᱩ ᱫᱚ ᱛᱟᱹᱞᱤᱧ ᱜᱤᱛᱤᱞᱟᱛᱟ, ᱯᱳᱥᱴ ᱵᱟᱲᱟᱵᱟᱢᱵᱳ, ᱛᱷᱟᱱᱟ ᱠᱷᱟᱨᱥᱚᱣᱟ, ᱡᱮᱞᱟ ᱥᱟᱨᱟᱭᱠᱮᱞᱟ ᱠᱷᱟᱨᱥᱚᱣᱟ, ᱡᱷᱟᱲᱠᱷᱚᱸᱰ᱾ ᱟᱫᱚ ᱵᱚᱨᱛᱚᱢᱟᱱ ᱟᱹᱞᱤᱧ ᱥᱚᱱᱣᱟ ᱵᱞᱚᱠ, ᱚᱨᱡᱩᱱᱯᱩᱨ ᱟᱹᱛᱩ ᱨᱮᱞᱤᱧ ᱛᱟᱦᱮᱱᱟ, ᱢᱟᱢᱟ ᱚᱲᱟᱜ ᱨᱮ᱾ ᱟᱨ ᱢᱟᱢᱟ ᱚᱲᱟᱜ ᱨᱮᱜᱮ ᱦᱩᱰᱤᱧ ᱠᱷᱚᱱ ᱜᱮ ᱢᱮᱱᱟᱜ ᱞᱤᱧᱟ ᱱᱤᱛᱚᱜ᱾ ᱟᱹᱰᱤ ᱟᱹᱰᱤ ᱥᱟᱨᱦᱟᱣ᱾ ᱛᱚ, ᱟᱵᱚ ᱠᱷᱮᱨᱣᱟᱞ ᱥᱟᱶᱛᱟ ᱨᱮᱱᱟᱜ ᱢᱤᱫᱴᱟᱝ ᱡᱤᱣᱮᱫ ᱱᱟᱜᱟᱢ ᱵᱚᱱ ᱢᱮᱱ ᱫᱟᱲᱮᱭᱟᱜᱼᱟ ᱡᱮ ᱥᱟᱱᱛᱟᱲᱤ ᱯᱟᱹᱨᱥᱤ ᱡᱤᱛᱠᱟᱹᱨ ᱦᱚᱪᱚᱭ ᱨᱮᱱᱟᱜ ᱚᱠᱟ ᱱᱟᱜᱟᱢ ᱛᱟᱦᱮᱸ ᱠᱟᱱᱟ, ᱚᱱᱟ ᱱᱟᱜᱟᱢ ᱨᱮ ᱱᱩᱠᱤᱱ ᱜᱚᱢᱠᱮᱭᱟᱜ ᱧᱩᱛᱩᱢ ᱟᱹᱰᱤ ᱠᱚᱜᱮ ᱵᱚ ᱵᱟᱰᱟᱭᱟ ᱟᱨ ᱟᱹᱰᱤ ᱠᱚᱜᱮ ᱦᱚᱭᱛᱳ ᱵᱟᱝᱵᱚᱱ ᱵᱟᱰᱟᱭᱟ᱾ ᱛᱚ, ᱩᱱ ᱚᱠᱛᱚ ᱨᱮᱱᱟᱜ ᱡᱟᱦᱟᱸ ᱮᱱᱮᱢ ᱱᱩᱠᱤᱱ ᱜᱚᱢᱠᱮ ᱛᱤᱠᱤᱱᱟᱜ ᱢᱮᱱᱟᱜᱼᱟ, ᱚᱱᱟᱜᱮ ᱱᱩᱠᱤᱱ ᱜᱚᱢᱠᱮ ᱠᱷᱟᱴᱚ ᱢᱟᱪᱷᱟ ᱛᱮ ᱦᱟᱸᱜ ᱞᱟᱹᱭ ᱞᱤᱧ ᱢᱮᱛᱟ ᱠᱤᱱᱟ᱾ ᱛᱚ ᱜᱚᱢᱠᱮ, ᱦᱚᱸᱜᱼᱚᱭ ᱡᱮ ᱟᱵᱚ ᱥᱟᱱᱛᱟᱲᱤ ᱯᱟᱹᱨᱥᱤ ᱵᱚᱱ ᱡᱤᱛᱠᱟᱹᱨ ᱦᱚᱪᱚ ᱠᱮᱜᱼᱟ, ᱚᱱᱠᱟ ᱢᱟ ᱞᱟᱹᱭ ᱜᱟᱱᱚᱜᱼᱟ 350 ᱜᱚᱴᱟᱝ ᱥᱚᱝᱜᱚᱴᱷᱚᱱ ᱱᱚᱣᱟ ᱨᱮ ᱡᱚᱯᱲᱟᱣ ᱠᱚ ᱛᱟᱦᱮᱸ ᱠᱟᱱᱟ, ᱱᱚᱝᱠᱟ ᱠᱟᱛᱷᱟ ᱵᱚ ᱵᱟᱰᱟᱭ ᱜᱮᱭᱟ᱾ ᱛᱚ ᱩᱱ ᱚᱠᱛᱚ ᱨᱮ ᱢᱮᱱᱫᱚ 2003 ᱥᱟᱞ ᱢᱟᱲᱟᱝ ᱟᱵᱮᱱ ᱡᱟᱦᱟᱸ ᱞᱮᱠᱟ ᱠᱟᱛᱮᱫ ᱱᱚᱣᱟ ᱯᱟᱹᱨᱥᱤ ᱞᱟᱲᱟᱣᱱᱟ ᱨᱮᱵᱮᱱ ᱥᱮᱞᱮᱫ ᱞᱮᱱ ᱛᱟᱦᱮᱸᱫ, ᱟᱨ ᱚᱱᱟ ᱚᱠᱛᱚ ᱨᱮ ᱟᱵᱮᱱᱟᱜ ᱡᱟᱦᱟᱸ ᱮᱱᱮᱢᱟᱱᱟᱜ ᱯᱚᱭᱮᱱᱴ ᱢᱮᱱ ᱜᱟᱱᱚᱜᱼᱟ, ᱡᱮ ᱡᱚᱱᱛᱚᱨ ᱢᱚᱱᱛᱚᱨ ᱨᱮ ᱟᱵᱮᱱ ᱥᱟᱱᱛᱟᱲᱤ ᱯᱟᱹᱨᱥᱤ ᱠᱷᱟᱹᱛᱤᱨ ᱡᱤᱣᱤ ᱵᱮᱱ ᱟᱞᱟᱭᱟ ᱞᱟᱹᱭᱛᱮ ᱠᱟᱛᱷᱟ ᱵᱮᱱ ᱮᱢ ᱞᱮᱫ ᱛᱟᱦᱮᱸᱫ᱾ ᱛᱚ ᱱᱚᱜᱼᱚᱭ ᱡᱮ ᱢᱤᱫᱴᱟᱝ ᱟᱵᱮᱱᱟᱜ ᱡᱤᱣᱤ ᱟᱞᱟᱭ ᱨᱮᱱᱟᱜ ᱠᱟᱛᱷᱟ, ᱥᱟᱱᱛᱟᱲᱤ ᱯᱟᱹᱨᱥᱤ ᱡᱤᱛᱠᱟᱹᱨ ᱦᱚᱪᱚᱭ ᱨᱮ ᱡᱤᱣᱤ ᱟᱞᱟᱭ ᱨᱮᱱᱟᱜ ᱠᱟᱛᱷᱟ ᱟᱹᱰᱤ ᱠᱷᱟᱴᱚ ᱠᱟᱛᱷᱟ ᱫᱚ ᱵᱟᱝ ᱠᱟᱱᱟ᱾ ᱟᱫᱚ ᱱᱚᱝᱠᱟᱱ ᱢᱚᱱᱮ ᱥᱮ ᱱᱚᱝᱠᱟᱱ ᱩᱭᱦᱟᱹᱨ ᱟᱵᱮᱱ ᱪᱤᱠᱟᱹ ᱞᱮᱠᱟᱨᱮ ᱦᱮᱡ ᱟᱫ ᱵᱮᱱ ᱛᱟᱦᱮᱸᱫ? ᱱᱟᱥᱮᱭᱟᱜ ᱫᱤᱥᱚᱢ ᱦᱚᱲ ᱠᱚ ᱛᱟᱞᱟᱨᱮ ᱞᱟᱹᱭ ᱞᱤᱧ ᱱᱮᱦᱚᱨ ᱟᱵᱮᱱᱟ᱾ ᱴᱷᱤᱠ ᱜᱮᱭᱟ, ᱟᱹᱰᱤ ᱥᱟᱹᱨᱤ ᱠᱟᱛᱷᱟ ᱜᱮ᱾ ᱟᱹᱞᱤᱧ ᱦᱚᱸ ᱟᱹᱵᱤᱱ ᱡᱟᱦᱟᱸ ᱜᱚᱱᱚ ᱥᱚᱝᱜᱚᱴᱷᱚᱱ ᱠᱚᱵᱤᱱ ᱞᱟᱹᱭ ᱠᱮᱜᱼᱟ, ᱚᱱᱠᱟ ᱞᱮᱠᱟᱜᱮ ᱟᱹᱞᱤᱧ ᱦᱚᱸ ᱟᱹᱰᱤ ᱥᱟᱱᱛᱟᱞᱤ ᱵᱷᱟᱥᱟ ᱢᱳᱨᱪᱟ ᱨᱤᱱᱤᱡ ᱦᱩᱰᱤᱧ ᱦᱩᱰᱤᱧ ᱠᱟᱹᱢᱤᱭᱟᱹ ᱞᱤᱧ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱱᱚᱣᱟ ᱟᱱᱫᱳᱞᱚᱱ ᱧᱮᱞ ᱧᱮᱞ ᱛᱮ ᱢᱤᱫ ᱫᱤᱱ ᱚᱱᱠᱟ ᱜᱮ ᱚᱲᱟᱜ ᱨᱮᱞᱤᱧ ᱛᱟᱦᱮᱸ ᱠᱟᱱ ᱛᱟᱦᱮᱸᱫ᱾ ᱟᱫᱚ ᱩᱱᱟᱹᱜ ᱚᱠᱛᱚ ᱤᱱᱟᱹ ᱦᱤᱞᱳᱜ ᱵᱷᱟᱨᱚᱛ ᱫᱤᱥᱚᱢ ᱥᱟᱹᱫᱷᱤᱱ ᱞᱟᱹᱜᱤᱫ ᱛᱮ ᱢᱤᱫᱴᱟᱝ ᱵᱤᱨᱫᱟᱹᱞᱮ ᱦᱩᱭ ᱞᱮᱱ ᱛᱟᱦᱮᱸᱫ, ᱥᱟᱹᱦᱤᱫ ᱵᱷᱚᱜᱚᱛ ᱥᱤᱝ, ᱩᱱᱤᱭᱟᱜ ᱴᱤᱵᱷᱤ ᱨᱮ ᱯᱷᱤᱞᱢᱮ ᱫᱮᱠᱷᱟᱣ ᱛᱟᱦᱮᱸᱫ᱾ ᱟᱫᱚ ᱚᱱᱟ ᱡᱤᱱᱤᱥ ᱨᱮ ᱚᱱᱟ ᱞᱤᱧ ᱧᱮᱞ ᱠᱮᱜᱼᱟ ᱡᱮ ᱱᱩᱭ ᱪᱮᱫ ᱞᱮᱠᱟᱛᱮ ᱯᱟᱨᱞᱤᱭᱟᱢᱮᱱᱴ ᱨᱮ ᱵᱳᱢ ᱪᱟᱯᱟᱫ ᱠᱟᱛᱮᱫ ᱤᱝᱨᱮᱡᱽ ᱠᱚᱣᱟᱜ ᱢᱮᱫ ᱞᱩᱛᱩᱨ ᱚᱱᱛᱮ ᱤᱫᱤ ᱠᱮᱜᱼᱟᱭ ᱡᱮ ᱵᱟᱝᱜᱮ ᱵᱷᱟᱨᱚᱛ ᱫᱤᱥᱚᱢ ᱨᱮ ᱱᱤᱛᱚᱝ ᱱᱩᱠᱩ ᱯᱷᱩᱨᱜᱟᱹᱞ ᱞᱟᱹᱜᱤᱫ ᱠᱚ ᱛᱟᱯᱟᱢ ᱠᱟᱱᱟ, ᱱᱩᱠᱩᱣᱟᱜ ᱠᱟᱛᱷᱟ ᱟᱸᱡᱚᱢ ᱛᱮ ᱦᱩᱭᱩᱜ ᱜᱮᱭᱟ᱾ ᱚᱱᱠᱟ ᱞᱮᱠᱟᱛᱮ ᱚᱱᱟ ᱯᱷᱤᱞᱢ ᱠᱚ ᱫᱮᱠᱷᱟᱣ ᱞᱮᱫ ᱛᱟᱦᱮᱸᱫ᱾ ᱤᱱᱟᱹᱠᱷᱟᱱ ᱤᱱᱟᱹ ᱦᱤᱞᱳᱜ ᱫᱚ ᱚᱲᱟᱜ ᱨᱮᱞᱤᱧ ᱛᱟᱦᱮᱸ ᱠᱟᱱ ᱛᱟᱦᱮᱸᱫ᱾ ᱟᱫᱚ ᱤᱱᱟᱹ ᱵᱮᱲᱟ ᱚᱱᱟ ᱯᱷᱤᱞᱢᱮ ᱫᱮᱠᱷᱟᱣ ᱠᱮᱫᱟ᱾ ᱤᱱᱟᱹᱠᱷᱟᱱ ᱚᱱᱟ ᱧᱮᱞᱛᱮ ᱟᱹᱞᱤᱧᱟᱜ ᱢᱚᱱᱮ ᱨᱮᱦᱚᱸ ᱵᱷᱟᱹᱵᱤᱛ ᱮᱱᱟ, ᱪᱮᱫᱟᱜ ᱵᱟᱝ ᱡᱮ ᱱᱚᱜᱼᱚᱭ ᱡᱮ ᱟᱹᱫᱤᱢ ᱠᱚ ᱥᱟᱱᱛᱟᱞᱤ ᱵᱷᱟᱥᱟ ᱞᱟᱹᱜᱤᱫ ᱛᱮ ᱩᱱᱟᱹᱜ ᱠᱚ ᱟᱱᱫᱳᱞᱚᱱ ᱮᱫ, ᱪᱮᱫᱟᱜ ᱵᱟᱝ ᱤᱧ ᱦᱚᱸ ᱱᱚᱝᱠᱟ ᱡᱤᱣᱤ ᱟᱞᱟᱭ ᱞᱟᱹᱜᱤᱫ ᱢᱤᱫᱴᱟᱝ ᱠᱟᱹᱢᱤᱧ ᱠᱟᱹᱢᱤᱭᱟ᱾ ᱟᱫᱚ ᱤᱱᱟᱹ ᱵᱮᱲᱟ ᱤᱱᱟᱹ ᱠᱷᱟᱱ ᱚᱱᱟ ᱞᱤᱧ ᱩᱭᱦᱟᱹᱨ ᱠᱮᱫᱟ ᱡᱮ ᱵᱟᱝᱜᱮ, ᱡᱩᱫᱤ ᱵᱷᱟᱨᱚᱛ ᱥᱚᱨᱠᱟᱨ ᱥᱟᱱᱛᱟᱞᱤ ᱵᱷᱟᱥᱟ ᱟᱴᱷᱣᱤ ᱚᱱᱩᱥᱩᱪᱤ ᱨᱮ ᱵᱟᱭ ᱥᱮᱞᱮᱫᱟ, ᱤᱱᱟᱹ ᱠᱷᱟᱱ ᱟᱹᱞᱤᱧ ᱦᱚᱸ ᱱᱚᱣᱟ ᱵᱷᱟᱥᱟ ᱥᱮᱞᱮᱫ ᱦᱚᱪᱚ ᱞᱟᱹᱜᱤᱫ ᱛᱮ ᱟᱹᱞᱤᱧᱟᱜ ᱡᱤᱣᱤ ᱞᱤᱧ ᱟᱞᱟᱭᱟ᱾ ᱚᱱᱟ ᱢᱮᱱᱛᱮ ᱟᱹᱞᱤᱧ ᱞᱤᱧ ᱠᱩᱨᱩᱢᱩᱴᱩ ᱠᱮᱜᱼᱟ᱾ ᱟᱨ ᱱᱚᱜᱼᱚᱭ ᱥᱟᱱᱛᱟᱞᱤ ᱵᱷᱟᱥᱟ ᱵᱚᱱ ᱧᱮᱞ ᱠᱮᱜᱼᱟ, ᱵᱷᱟᱨᱚᱛ ᱥᱚᱨᱠᱟᱨᱮ ᱢᱟᱱᱟᱣ ᱵᱟᱛᱟᱣ ᱠᱮᱜᱼᱟ᱾ ᱟᱨ ᱟᱵᱚᱭᱤᱡ ᱪᱮ ᱟᱹᱞᱤᱧᱤᱡ ᱟᱹᱭᱩᱨᱤᱭᱟᱹ ᱦᱤᱥᱟᱹᱵ ᱛᱮ ᱩᱱᱠᱤᱱᱟᱜ ᱫᱤᱥ ᱦᱩᱫᱤᱥ ᱛᱮ ᱱᱚᱜᱼᱚᱭ ᱟᱯᱮ ᱠᱚ ᱛᱟᱞᱟᱨᱮ ᱟᱹᱞᱤᱧ ᱡᱤᱣᱤᱫ ᱢᱮᱱᱟᱜ ᱞᱤᱧ ᱜᱮᱭᱟ᱾ ᱟᱨ ᱱᱚᱜᱼᱚᱭ ᱯᱟᱹᱨᱥᱤ ᱡᱤᱛᱠᱟᱹᱨ ᱢᱟᱦᱟ ᱵᱚᱱ ᱢᱟᱱᱟᱣᱮᱜᱼᱟ᱾ ᱱᱮᱜᱼᱮ ᱱᱤᱭᱟᱹ ᱜᱮ ᱠᱟᱛᱷᱟ᱾ ᱟᱹᱰᱤ ᱟᱹᱰᱤ ᱥᱟᱨᱦᱟᱣ᱾ ᱢᱤᱫᱴᱟᱝ ᱯᱷᱤᱞᱢ ᱧᱮᱞ ᱠᱟᱛᱮ ᱦᱚᱸ ᱢᱤᱫᱴᱟᱝ ᱢᱟᱹᱱᱢᱤᱭᱟᱜ ᱚᱠᱟ ᱩᱭᱦᱟᱹᱨ ᱵᱚᱫᱚᱞ ᱫᱟᱲᱮᱭᱟᱜᱼᱟ, ᱚᱱᱟ ᱠᱟᱛᱷᱟ ᱢᱟᱱᱚᱛᱟᱱ ᱥᱩᱵᱳᱫᱷ ᱢᱟᱨᱰᱤ ᱜᱚᱢᱠᱮ ᱟᱹᱰᱤ ᱵᱷᱟᱹᱜᱤ ᱥᱟᱺᱦᱤᱡ ᱮ ᱞᱟᱹᱭ ᱯᱟᱥᱱᱟᱣᱟᱫ ᱵᱚᱱᱟ ᱡᱮ ᱢᱤᱫᱴᱟᱝ ᱯᱷᱤᱞᱢ ᱧᱮᱞ ᱠᱟᱛᱮ ᱵᱟᱝᱢᱟ ᱟᱵᱚᱣᱟᱜ ᱥᱟᱶᱛᱟ ᱞᱟᱹᱜᱤᱫ, ᱟᱵᱚᱣᱟᱜ ᱡᱟᱹᱛᱤ ᱞᱟᱹᱜᱤᱫ ᱱᱚᱣᱟ ᱟᱹᱰᱤ ᱮᱱᱮᱢᱟᱱᱟᱜ ᱜᱷᱚᱴᱚᱱ ᱠᱟᱱᱟ᱾ ᱡᱟᱠᱜᱮ, ᱚᱱᱟ ᱛᱟᱭᱚᱢ ᱠᱟᱹᱱᱦᱩᱨᱟᱢ ᱴᱩᱰᱩ ᱜᱚᱢᱠᱮ ᱴᱷᱮᱱ ᱵᱟᱰᱟᱭ ᱥᱟᱱᱟ ᱞᱤᱧᱟ ᱡᱮ ᱜᱚᱢᱠᱮ, ᱛᱟᱦᱚᱞᱮ ᱟᱵᱮᱱ ᱫᱚ ᱱᱩᱭ ᱥᱩᱵᱳᱫᱷ ᱢᱟᱨᱟᱱᱰᱤ ᱜᱚᱢᱠᱮ ᱥᱟᱞᱟᱜ ᱢᱤᱫ ᱥᱟᱶᱛᱮ ᱥᱮ ᱚᱠᱟ ᱞᱮᱠᱟ ᱠᱟᱛᱮ ᱚᱱᱟᱨᱮ ᱟᱵᱮᱱ ᱦᱚᱸᱵᱮᱱ ᱥᱮᱞᱮᱫ ᱞᱮᱱ ᱛᱟᱦᱮᱸᱫ ᱢᱮᱱᱛᱮ? ᱟᱹᱞᱤᱧ ᱫᱚ ᱥᱟᱞᱠᱷᱟᱱ ᱢᱩᱨᱢᱩᱣᱟᱜ ᱵᱷᱟᱥᱟ ᱟᱱᱫᱳᱞᱚᱱ ᱢᱤᱫᱴᱤᱡ ᱯᱳᱥᱴᱟᱨ ᱠᱚ ᱟᱲᱟᱜ ᱞᱮᱫ ᱛᱟᱦᱮᱱ, ᱵᱟᱨᱤᱯᱟᱫᱟ ᱪᱟᱞᱳ ᱢᱮᱱᱛᱮ᱾ ᱟᱫᱚ ᱟᱹᱞᱤᱧ 3 ᱠᱞᱟᱥ ᱞᱤᱧ ᱯᱟᱲᱦᱟᱜ ᱛᱟᱦᱮᱱ᱾ ᱟᱪᱪᱷᱟ, ᱟᱪᱪᱷᱟ᱾ ᱥᱤᱥᱩ ᱢᱚᱱᱫᱤᱨ ᱨᱮ, ᱟᱞᱮ ᱥᱚᱱᱩᱣᱟ ᱨᱮᱜᱮ ᱢᱮᱱᱟᱜᱼᱟ᱾ ᱟᱫᱚ ᱚᱸᱰᱮ ᱫᱤᱱ ᱠᱚ ᱱᱤᱥᱲᱟᱹᱣ ᱞᱤᱧᱟ ᱡᱮ, "ᱟᱯᱮ ᱢᱟ ᱦᱤᱱᱫᱤ ᱛᱮᱯᱮ ᱯᱟᱲᱦᱟᱜ ᱠᱟᱱᱟ, ᱟᱯᱮᱭᱟᱜ ᱵᱷᱟᱥᱟ ᱫᱚ ᱚᱠᱟᱨᱮ? ᱟᱨ ᱱᱚᱣᱟ ᱵᱷᱟᱥᱟ ᱯᱮ ᱧᱟᱢ ᱫᱟᱲᱮᱭᱟᱜᱼᱟ?" ᱠᱷᱟᱱ ᱟᱹᱞᱤᱧ ᱫᱚ ᱱᱚᱣᱟ ᱜᱮᱞᱤᱧ ᱯᱨᱮᱨᱱᱟ ᱞᱤᱧ ᱦᱟᱛᱟᱣ ᱠᱮᱜᱼᱟ ᱡᱮ ᱫᱤᱠᱩᱣᱟᱜ ᱵᱷᱟᱥᱟ ᱛᱮ ᱟᱹᱞᱤᱧ ᱞᱤᱧ ᱯᱟᱲᱦᱟᱜ ᱠᱟᱱᱟ, ᱥᱚᱢᱚᱭ ᱱᱚᱝᱠᱟᱭ ᱦᱤᱡᱩᱜᱼᱟ ᱡᱮ ᱟᱞᱮᱭᱟᱜ ᱵᱷᱟᱥᱟ ᱛᱮᱦᱚᱸ ᱞᱮ ᱯᱟᱲᱦᱟᱜᱼᱟ ᱢᱮᱱᱛᱮ᱾ ᱚᱱᱟ ᱢᱮᱱᱛᱮ ᱟᱹᱞᱤᱧ ᱠᱩᱨᱩᱢᱩᱴᱩ ᱞᱤᱧ ᱪᱷᱩᱴᱟᱹᱣ ᱮᱱᱟ᱾ ᱟᱨ ᱱᱚᱣᱟ ᱡᱟᱦᱟᱸ ᱟᱛᱢᱟᱫᱟ ᱨᱮᱭᱟᱜ ᱠᱟᱛᱷᱟ ᱠᱟᱱᱟ, ᱱᱚᱣᱟ ᱟᱹᱞᱤᱧ ᱨᱤᱱ ᱢᱟᱢᱤ ᱛᱟᱦᱮᱸ ᱞᱮᱱ ᱛᱟᱭ ᱱᱚᱰᱮ ᱵᱟᱝᱜᱟᱞ ᱠᱷᱚᱱ, ᱠᱟᱢᱟᱨᱵᱟᱱᱫᱤ ᱟᱹᱛᱩ, ᱥᱟᱱᱛᱤ ᱢᱟᱨᱰᱤ ᱟᱨ ᱟᱭᱳ ᱥᱩᱠᱷᱤ ᱴᱩᱰᱩ, ᱵᱟᱵᱟ ᱥᱩᱫᱟᱢ ᱴᱩᱰᱩ, ᱱᱩᱠᱩᱣᱟᱜ ᱦᱚᱸ ᱟᱹᱰᱤ ᱢᱟᱨᱟᱝ ᱯᱨᱮᱨᱱᱟ ᱠᱟᱱᱟ ᱱᱚᱰᱮ ᱦᱤᱡᱩᱜ ᱞᱟᱹᱜᱤᱫ ᱫᱚ, ᱡᱮ ᱵᱟᱹᱵᱩ ᱟᱢ ᱛᱮᱦᱮᱧ ᱱᱚᱣᱟ ᱫᱷᱟᱹᱨᱛᱤ ᱨᱮᱢ ᱡᱚᱱᱚᱢ ᱟᱠᱟᱱᱟ, ᱮᱱᱠᱷᱟᱱ ᱢᱤᱫᱴᱤᱡ ᱱᱚᱝᱠᱟ ᱥᱚᱢᱟᱡᱽ ᱨᱮ ᱠᱟᱹᱢᱤ ᱢᱮ, ᱡᱮᱢᱚᱱ ᱛᱮ ᱦᱤᱡᱩᱜ ᱠᱟᱱ ᱫᱤᱱ ᱨᱮ ᱟᱞᱮᱭᱟᱜ ᱧᱩᱛᱩᱢ ᱦᱚᱸ ᱫᱤᱥᱚᱢ ᱨᱮ ᱚᱞᱚᱜ ᱢᱟ ᱢᱮᱱᱛᱮ ᱠᱤᱱ ᱢᱮᱛᱟᱜ ᱞᱤᱧᱟ᱾ ᱟᱨ ᱚᱱᱟᱛᱮ ᱟᱹᱞᱤᱧ ᱫᱚ ᱡᱟᱦᱟᱸ ᱞᱮᱠᱟ ᱥᱩᱵᱷᱟᱥ ᱪᱚᱱᱫᱨᱚ ᱵᱳᱥ ᱮ ᱢᱮᱱ ᱞᱮᱜᱼᱟ, "ᱛᱩᱢ ᱢᱩᱡᱷᱮ ᱠᱷᱩᱱ ᱫᱳ, ᱢᱟᱭ ᱛᱩᱢᱦᱮ ᱟᱡᱟᱫᱤ ᱫᱩᱝᱜᱟ", ᱟᱫᱚ ᱟᱹᱞᱤᱧ ᱱᱚᱣᱟ ᱜᱮ ᱯᱨᱮᱨᱱᱟ ᱞᱤᱧ ᱦᱟᱛᱟᱣ ᱠᱮᱜᱼᱟ, ᱟᱱᱫᱳᱞᱚᱱ ᱞᱮᱠᱷᱟᱱ ᱢᱤᱫ ᱫᱤᱱ ᱵᱟᱝ ᱢᱤᱫ ᱫᱤᱱ ᱱᱚᱣᱟ ᱟᱵᱚᱣᱟᱜ ᱵᱷᱟᱥᱟ 8 ᱥᱤᱰᱩᱞ ᱨᱮ ᱥᱟᱢᱤᱞ ᱦᱩᱭ ᱫᱟᱲᱮᱭᱟᱜᱼᱟ᱾ ᱟᱨ ᱱᱚᱣᱟ ᱟᱹᱞᱤᱧᱟᱜ ᱠᱩᱠᱢᱩ ᱦᱚᱸ 2003 ᱨᱮ 22 ᱰᱤᱥᱮᱢᱵᱚᱨ ᱨᱮ ᱥᱟᱨ ᱥᱟᱹᱜᱩᱱ ᱮᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱠᱟᱹᱱᱦᱩᱨᱟᱢ ᱴᱩᱰᱩ ᱜᱚᱢᱠᱮ ᱛᱤᱠᱤᱱ᱾ ᱩᱱᱠᱤᱱ ᱦᱚᱸ ᱚᱱᱠᱟᱱ ᱟᱵᱚ ᱵᱷᱟᱨᱚᱛ ᱫᱤᱥᱚᱢ ᱨᱮᱱ ᱜᱮ ᱟᱹᱰᱤ ᱠᱚᱱ ᱢᱟᱨᱟᱝ ᱨᱮᱱ ᱡᱟᱦᱟᱸᱭ ᱦᱩᱞᱜᱟᱹᱨᱤᱭᱟᱹ ᱠᱚ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱞᱮᱫ ᱛᱟᱦᱮᱸᱫ, ᱩᱱᱠᱩᱣᱟᱜ ᱚᱠᱟ ᱠᱟᱛᱷᱟ ᱥᱮ ᱨᱚᱲ ᱛᱟᱦᱮᱸ ᱠᱟᱱ ᱛᱟᱠᱚ, ᱚᱱᱟ ᱠᱚ ᱟᱸᱡᱚᱢ ᱠᱟᱛᱮ, ᱚᱱᱟ ᱠᱚ ᱵᱟᱰᱟᱭ ᱵᱩᱡᱽ ᱠᱟᱛᱮ ᱩᱱᱠᱩᱣᱟᱜ ᱩᱭᱦᱟᱹᱨ ᱟᱵᱚ ᱥᱟᱶᱛᱟ ᱛᱟᱞᱟ ᱨᱮᱠᱤᱱ ᱞᱟᱜᱟᱣ ᱟᱠᱟᱫᱼᱟ᱾ ᱟᱨ ᱚᱱᱟ ᱞᱮᱠᱟ ᱛᱮᱜᱮ ᱩᱱᱠᱤᱱ ᱦᱚᱸ ᱡᱤᱣᱤ ᱟᱞᱟᱭ ᱨᱮᱠᱤᱱ ᱵᱚᱲᱦᱮ ᱞᱮᱱ ᱛᱟᱦᱮᱸᱫ᱾ ᱵᱟᱱᱟᱨ ᱜᱚᱢᱠᱮ, ᱟᱹᱰᱤ ᱟᱹᱰᱤᱧ ᱥᱟᱨᱦᱟᱣ ᱵᱮᱱᱟ᱾ ᱢᱮᱱᱠᱷᱟᱱ ᱟᱵᱚᱣᱟᱜ ᱥᱟᱱᱛᱟᱲᱤ ᱯᱟᱹᱨᱥᱤ ᱱᱚᱜᱼᱚᱭ ᱡᱤᱛᱠᱟᱹᱨ ᱢᱟᱵᱚ ᱡᱤᱛᱠᱟᱹᱨ ᱠᱮᱫ ᱜᱮᱭᱟ, ᱟᱫᱚ ᱥᱟᱱᱛᱟᱲᱤ ᱯᱟᱹᱨᱥᱤ ᱡᱤᱛᱠᱟᱹᱨ ᱛᱟᱭᱚᱢ ᱱᱤᱛ ᱟᱵᱚ ᱚᱠᱟ ᱞᱮᱠᱟ ᱦᱟᱞᱚᱛ ᱨᱮ ᱟᱵᱚᱣᱟᱜ ᱥᱟᱱᱛᱟᱲᱤ ᱯᱟᱹᱨᱥᱤ ᱢᱮᱱᱟᱜᱼᱟ, ᱱᱚᱣᱟ ᱞᱟᱹᱭᱛᱮ ᱟᱵᱮᱱᱟᱜ ᱢᱮᱫ ᱨᱮ ᱚᱠᱟ ᱞᱮᱠᱟ ᱵᱮᱱ ᱧᱮᱞᱮᱜᱼᱟ? ᱱᱚᱣᱟ ᱢᱟᱱᱚᱛᱟᱱ ᱥᱩᱵᱳᱫᱷ ᱢᱟᱨᱟᱱᱰᱤ ᱜᱚᱢᱠᱮ ᱛᱟᱹᱠᱤᱱ ᱴᱷᱮᱱ ᱞᱤᱧ ᱠᱩᱠᱞᱤᱭᱟ᱾ ᱱᱚᱜᱼᱚᱭ 2003 ᱨᱮ ᱥᱟᱱᱛᱟᱞᱤ ᱵᱷᱟᱥᱟ ᱟᱴᱷᱣᱤ ᱚᱱᱩᱥᱩᱪᱤ ᱨᱮ ᱥᱮᱞᱮᱫ ᱢᱮᱱᱟᱜᱼᱟ᱾ ᱟᱫᱚ ᱤᱱᱟᱹ ᱯᱚᱨᱮ ᱠᱷᱚᱱ ᱜᱮ ᱡᱟᱦᱟᱸ ᱞᱮᱠᱟ ᱦᱩᱱᱟᱹᱝ ᱦᱩᱭᱩᱜ ᱫᱚᱨᱠᱟᱨ, ᱵᱷᱟᱨᱚᱛ ᱥᱚᱨᱠᱟᱨ ᱪᱮ ᱱᱚᱣᱟ ᱯᱚᱱᱚᱛ, ᱡᱟᱦᱟᱸ ᱜᱮ ᱢᱚᱬᱮ ᱜᱚᱴᱮᱡ ᱯᱚᱱᱚᱛ ᱨᱮᱱ ᱥᱚᱨᱠᱟᱨ ᱢᱮᱱᱟᱜ ᱠᱚᱣᱟ, ᱡᱟᱦᱟᱸ ᱞᱮᱠᱟ ᱠᱟᱹᱢᱤ ᱞᱮᱠᱟᱱ ᱫᱚᱨᱠᱟᱨ ᱛᱟᱦᱮᱸ ᱠᱟᱱᱟ, ᱚᱱᱠᱟ ᱫᱚ ᱵᱟᱝ ᱠᱚ ᱠᱟᱹᱢᱤ ᱟᱠᱟᱫᱼᱟ᱾ ᱟᱫᱚ ᱱᱚᱣᱟ ᱨᱮ ᱠᱟᱹᱢᱤ ᱞᱟᱹᱠᱛᱤ ᱠᱟᱱᱟ᱾ ᱟᱹᱞᱤᱧᱟᱜ ᱟᱨᱫᱟᱥ ᱡᱮ ᱱᱚᱜᱼᱚᱭ ᱡᱮ ᱟᱵᱚᱨᱤᱱ ᱡᱟᱦᱟᱸᱭ ᱜᱮ ᱡᱚᱱ ᱯᱨᱚᱛᱤᱱᱤᱫᱷᱤ ᱠᱚ ᱢᱮᱱᱟᱜ ᱠᱚᱣᱟ, ᱱᱩᱠᱩ ᱠᱚᱴᱷᱮᱱ ᱦᱚᱸ ᱟᱨᱫᱟᱥ, ᱟᱨ ᱱᱚᱛᱮ ᱨᱤᱱ ᱥᱚᱨᱠᱟᱨ ᱠᱚᱴᱷᱮᱱ ᱦᱚᱸ ᱟᱨᱫᱟᱥ ᱡᱮ ᱱᱚᱣᱟ ᱡᱚ ᱜᱮᱞᱮ ᱵᱤᱞᱤ ᱦᱚᱪᱚ ᱞᱟᱹᱜᱤᱫ ᱛᱮ ᱟᱹᱰᱤ ᱠᱩᱨᱩᱢᱩᱴᱩ ᱫᱚᱨᱠᱟᱨ ᱠᱟᱱᱟ᱾ ᱟᱨ ᱱᱚᱣᱟ ᱥᱟᱶᱛᱮ ᱞᱟᱹᱠᱛᱤ ᱠᱟᱱᱟ ᱟᱵᱚ ᱡᱟᱦᱟᱸ ᱛᱤᱱᱟᱹᱜ ᱜᱮ ᱠᱷᱮᱨᱣᱟᱲ ᱵᱚᱝᱥᱚ ᱢᱮᱱᱟᱜ ᱵᱚᱱᱟ, ᱠᱷᱮᱨᱣᱟᱲ ᱵᱚᱝᱥᱚ ᱨᱮᱱ ᱦᱚᱯᱚᱱ ᱠᱚ ᱢᱮᱱᱟᱜ ᱵᱚᱱᱟ, ᱥᱟᱱᱛᱟᱲ ᱦᱚᱯᱚᱱ ᱠᱚ ᱢᱮᱱᱟᱜ ᱵᱚᱱᱟ, ᱟᱯᱮ ᱥᱟᱱᱟᱢ ᱠᱚᱴᱷᱮᱱ ᱦᱚᱸ ᱤᱧᱟᱹᱜ ᱟᱨᱫᱟᱥ ᱡᱮ ᱱᱩᱠᱩ ᱪᱮᱫ ᱞᱮᱠᱟᱛᱮ ᱟᱵᱚᱨᱮᱱ ᱡᱚᱱ ᱯᱨᱚᱛᱤᱱᱤᱫᱷᱤ ᱪᱮ ᱟᱵᱚᱨᱮᱱ ᱥᱚᱨᱠᱟᱨ ᱪᱮᱫ ᱞᱮᱠᱟ ᱛᱮᱵᱚᱱ ᱵᱚᱲᱮ ᱢᱚᱴᱮ ᱠᱚᱣᱟ, ᱮᱱᱠᱷᱟᱱ ᱞᱟᱹᱠᱛᱤ ᱠᱟᱱ ᱠᱷᱟᱱ ᱱᱚᱣᱟ ᱤᱫᱤ ᱠᱟᱛᱮᱫ ᱦᱚᱸ ᱟᱨᱦᱚᱸ ᱢᱟᱨᱟᱝ ᱟᱱᱫᱳᱞᱚᱱ ᱫᱚᱨᱠᱟᱨ ᱠᱟᱱᱟ᱾ ᱡᱟᱦᱟᱸ ᱞᱮᱠᱟ ᱥᱟᱱᱛᱟᱞᱤ ᱵᱷᱟᱥᱟ ᱟᱴᱷᱣᱤ ᱚᱱᱩᱥᱩᱪᱤ ᱨᱮ ᱥᱮᱞᱮᱫ ᱞᱟᱹᱜᱤᱫ ᱛᱮ ᱟᱱᱫᱳᱞᱚᱱ ᱦᱩᱭ ᱞᱮᱱᱟ, ᱮᱱᱠᱷᱟᱱ ᱱᱚᱣᱟ ᱤᱫᱤ ᱠᱟᱛᱮᱫ ᱦᱚᱸ ᱱᱤᱛᱚᱝ ᱢᱤᱫᱴᱟᱝ ᱢᱟᱨᱟᱝ ᱠᱟᱹᱢᱤ ᱫᱚᱨᱠᱟᱨ ᱠᱟᱱᱟ, ᱛᱚᱵᱮ ᱮᱱᱟᱜ ᱜᱮ ᱥᱚᱨᱠᱟᱨᱮ ᱢᱟᱱᱟᱣ ᱵᱟᱛᱟᱣᱟ᱾ ᱟᱪᱪᱷᱟ ᱜᱚᱢᱠᱮ, ᱱᱚᱣᱟ ᱟᱱᱫᱳᱞᱚᱱ ᱨᱮ ᱡᱩᱣᱟᱹᱱ ᱠᱚᱣᱟᱜ ᱮᱱᱮᱢ ᱚᱠᱟ ᱞᱮᱠᱟ ᱵᱮᱱ ᱧᱮᱞᱮᱜᱼᱟ, ᱥᱮ ᱩᱱᱠᱩ ᱠᱚ ᱪᱮᱠᱟ ᱞᱮᱠᱟᱨᱮ ᱟᱵᱮᱱ ᱩᱱ ᱚᱠᱛᱚ ᱨᱮ ᱡᱟᱦᱟᱸ ᱞᱮᱠᱟ ᱡᱤᱣᱤ ᱟᱞᱟᱭ ᱞᱮᱠᱟ ᱟᱵᱮᱱᱟᱜ ᱢᱚᱱᱮ ᱡᱤᱣᱤ ᱩᱫᱽᱜᱟᱹᱣ ᱞᱮᱱᱟ, ᱟᱫᱚ ᱱᱤᱛ ᱱᱚᱝᱠᱟ ᱡᱩᱣᱟᱹᱱ ᱠᱚ ᱪᱤᱠᱟᱹ ᱞᱮᱠᱟᱨᱮ ᱱᱚᱰᱮ ᱵᱚᱱ ᱟᱹᱜᱩ ᱫᱟᱲᱮᱭᱟᱠᱚᱣᱟ ᱡᱮ ᱦᱟᱯᱮᱱ ᱫᱤᱱ ᱨᱮ ᱟᱵᱚᱨᱮᱱ ᱡᱩᱣᱟᱹᱱ ᱠᱚᱦᱚᱸ ᱥᱟᱶᱛᱟ ᱨᱮᱱᱟᱜ ᱡᱟᱦᱟᱸ ᱮᱴᱠᱮᱴᱚᱬᱮ ᱠᱚ ᱦᱩᱭᱩᱜ ᱠᱟᱱ ᱫᱚ, ᱚᱱᱟ ᱠᱚ ᱥᱟᱦᱟᱭ ᱞᱟᱹᱜᱤᱫ ᱥᱮ ᱥᱟᱱᱛᱟᱲᱤ ᱯᱟᱹᱨᱥᱤ ᱞᱟᱦᱟᱱᱛᱤ ᱦᱚᱪᱚᱭ ᱞᱟᱹᱜᱤᱫ ᱟᱵᱚᱣᱟᱜ ᱯᱟᱹᱨᱥᱤ ᱛᱮ ᱯᱨᱟᱭᱢᱟᱨᱤ ᱠᱷᱚᱱ ᱠᱚᱞᱮᱡᱽ, ᱤᱭᱩᱱᱤᱵᱷᱟᱨᱥᱤᱴᱤ ᱠᱚᱨᱮᱫ ᱚᱞ ᱯᱟᱲᱦᱟᱣ ᱠᱚ ᱪᱟᱹᱞᱩᱜ ᱢᱟ ᱢᱮᱱᱛᱮ ᱡᱩᱣᱟᱹᱱ ᱠᱚ ᱪᱮᱠᱟ ᱞᱮᱠᱟᱨᱮ ᱱᱚᱣᱟ ᱩᱫᱽᱜᱟᱹᱣ ᱵᱚᱱ ᱮᱢ ᱫᱟᱲᱮᱭᱟᱠᱚᱣᱟ, ᱱᱚᱣᱟ ᱱᱟᱥᱮᱭᱟᱜ ᱫᱤᱥ ᱦᱩᱫᱤᱥ ᱞᱟᱹᱭ ᱵᱮᱱ᱾ ᱡᱮᱛᱮ ᱠᱷᱚᱱ ᱢᱟᱨᱟᱝ ᱠᱟᱛᱷᱟ ᱫᱚ ᱞᱤᱧ ᱩᱭᱦᱟᱹᱨ ᱠᱟᱜ, ᱡᱩᱣᱟᱹᱱ ᱠᱚ ᱩᱭᱦᱟᱹᱨ ᱦᱩᱭᱩᱜᱼᱟ ᱡᱮ ᱤᱧᱟᱹᱜ ᱱᱚᱣᱟ ᱫᱷᱟᱹᱨᱛᱤ ᱨᱮ ᱡᱚᱱᱚᱢ ᱫᱚ ᱪᱮᱫ ᱞᱟᱹᱜᱤᱫ? ᱠᱷᱟᱹᱞᱤ ᱪᱟᱥᱵᱟᱥ ᱠᱟᱛᱮᱫ ᱟᱹᱥᱩᱞᱚᱜ ᱞᱟᱹᱜᱤᱫ, ᱪᱮ ᱤᱧᱟᱹᱜ ᱩᱯᱨᱩᱢ ᱛᱟᱦᱮᱱ ᱛᱩᱞᱩᱡ ᱱᱚᱣᱟ ᱫᱤᱥᱚᱢ ᱫᱷᱟᱹᱨᱛᱤ ᱨᱮ ᱤᱧ ᱵᱟᱧᱪᱟᱣ ᱤᱧ ᱛᱟᱦᱮᱱ ᱢᱟ? ᱤᱱᱟᱹᱠᱷᱟᱱ ᱱᱤᱛ ᱵᱚᱱ ᱧᱮᱞᱮᱫ ᱠᱚᱣᱟ ᱡᱮᱛᱮ ᱫᱤᱥᱚᱢ ᱨᱮᱜᱮ, ᱯᱩᱨᱟᱹ ᱵᱤᱥᱣ ᱨᱮ ᱟᱠᱚ ᱟᱠᱚᱣᱟᱜ ᱩᱯᱨᱩᱢ ᱥᱟᱶᱛᱮ ᱞᱟᱦᱟᱜ ᱨᱮᱭᱟᱜ ᱡᱟᱦᱟᱸ ᱠᱩᱨᱩᱢᱩᱴᱩ ᱠᱚ ᱪᱷᱩᱴᱟᱹᱣ ᱟᱠᱟᱫᱼᱟ, ᱚᱱᱟ ᱫᱚ ᱱᱤᱡᱮᱨᱟᱜ ᱵᱷᱟᱥᱟ ᱠᱷᱚᱱ ᱜᱮ ᱮᱦᱚᱵ ᱟᱠᱟᱱᱟ᱾ ᱡᱟᱦᱟᱸ ᱱᱤᱡᱮᱨᱟᱜ ᱵᱷᱟᱥᱟ ᱛᱮ ᱚᱞ ᱯᱟᱲᱦᱟᱣ ᱟᱠᱟᱱᱟ, ᱩᱱᱤ ᱜᱮ ᱡᱮᱛᱮ ᱠᱷᱚᱱ ᱰᱷᱮᱨᱮ ᱥᱮᱬᱟ ᱟᱠᱟᱱᱟ᱾ ᱮᱴᱟᱜ ᱦᱚᱲᱟᱜ ᱵᱷᱟᱥᱟ ᱛᱮᱵᱤᱱ ᱚᱞ ᱯᱟᱲᱦᱟᱜᱼᱟ, ᱥᱮᱬᱟ ᱫᱚᱵᱤᱱ ᱥᱮᱬᱟᱜᱼᱟ, ᱞᱮᱠᱤᱱ ᱚᱱᱟᱨᱮ ᱢᱤᱫᱴᱟᱝ ᱩᱯᱨᱩᱢ ᱫᱚ ᱵᱟᱹᱵᱤᱱ ᱧᱟᱢᱟ᱾ ᱟᱫᱚ ᱟᱹᱞᱤᱧᱟᱜ ᱤᱱᱟᱹᱜ ᱜᱮ ᱡᱩᱣᱟᱹᱱ ᱠᱚᱴᱷᱮᱱ ᱟᱨᱫᱟᱥ ᱡᱮ ᱱᱤᱡᱮᱨᱟᱜ ᱵᱷᱟᱥᱟ ᱛᱮᱵᱚᱱ ᱚᱞ ᱯᱟᱲᱦᱟᱣ ᱞᱮᱱᱠᱷᱟᱱ ᱚᱱᱟ ᱨᱮᱭᱟᱜ ᱩᱯᱨᱩᱢ ᱪᱮ ᱚᱱᱟ ᱨᱮᱭᱟᱜ ᱥᱮᱬᱟ, ᱚᱱᱟ ᱱᱤᱡᱮᱨᱟᱜ ᱡᱤᱱᱤᱥ ᱛᱮ ᱥᱮᱬᱟᱜ ᱨᱮᱭᱟᱜ ᱫᱚ ᱠᱟᱹᱦᱱᱤ ᱜᱮ ᱵᱷᱤᱱᱟᱹᱜᱼᱟ᱾ ᱟᱨ ᱱᱤᱱᱟᱹᱜ ᱜᱮ ᱟᱹᱞᱤᱧ ᱥᱟᱱᱟᱢ ᱡᱩᱣᱟᱹᱱ ᱠᱚᱴᱷᱮᱱ ᱞᱤᱧ ᱟᱨᱫᱟᱥ ᱞᱤᱧ ᱡᱮ ᱱᱤᱡᱮᱨᱟᱜ ᱵᱷᱟᱥᱟ ᱠᱩᱨᱩᱢᱩᱴᱩ ᱞᱟᱹᱜᱤᱫ ᱵᱚᱱ ᱪᱷᱩᱴᱟᱹᱜ ᱢᱟ, ᱚᱱᱠᱟ ᱠᱟᱛᱮᱫ ᱜᱮᱵᱚᱱ ᱞᱟᱦᱟ ᱫᱟᱲᱮᱭᱟᱜᱼᱟ᱾ ᱟᱹᱰᱤ ᱧᱩᱢᱟᱱᱟᱜ ᱠᱟᱛᱷᱟ ᱜᱮ᱾ ᱠᱟᱛᱷᱟ ᱨᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫ ᱜᱮᱭᱟ, ᱡᱟᱱᱟᱢ ᱟᱲᱟᱝ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱟᱨ ᱚᱱᱟ ᱢᱟᱲᱟᱝ ᱨᱮᱱᱟᱜ ᱠᱩᱞᱤ ᱫᱚ ᱠᱟᱱᱟ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱦᱟᱜ ᱨᱟᱦᱟ᱾ ᱛᱚ ᱚᱱᱟ ᱠᱟᱛᱷᱟ ᱟᱨᱦᱚᱸ ᱫᱚᱥᱟᱨ ᱜᱟᱨ ᱛᱮ ᱞᱟᱹᱭ ᱨᱩᱣᱟᱹᱲᱟᱫ ᱵᱚᱱᱟ, ᱴᱷᱤᱠ ᱚᱱᱠᱟᱱ ᱠᱟᱛᱷᱟ ᱠᱟᱱ ᱜᱮᱭᱟ᱾ ᱛᱚ ᱱᱤᱭᱟᱹᱨᱮ ᱧᱮᱞ ᱦᱩᱭᱩᱜ ᱠᱟᱱᱟ, ᱟᱵᱚ ᱱᱚᱝᱠᱟᱱ ᱞᱟᱹᱲᱦᱟᱹᱭ ᱠᱚᱨᱮᱫ ᱯᱟᱹᱨᱥᱤ ᱡᱤᱛᱠᱟᱹᱨ ᱚᱠᱛᱚ ᱡᱟᱦᱟᱸ ᱞᱮᱠᱟ ᱵᱚ ᱡᱩᱢᱤᱫ ᱞᱮᱱᱟ, ᱢᱮᱱᱠᱷᱟᱱ ᱱᱤᱛ ᱫᱚ ᱚᱱᱠᱟᱱ ᱡᱩᱢᱤᱫ ᱵᱟᱝ ᱧᱮᱞᱚᱜᱚᱜ ᱠᱟᱱᱟ᱾ ᱢᱮᱱᱢᱟ ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ, ᱟᱨᱦᱚᱸ ᱟᱭᱢᱟ ᱴᱚᱴᱷᱟ ᱨᱮᱱ ᱠᱚᱜᱮ ᱚᱱᱟ ᱨᱮᱠᱚ ᱥᱮᱞᱮᱫ ᱞᱮᱱᱟ ᱱᱟᱱᱟ ᱦᱩᱱᱟᱹᱨ ᱥᱚᱝᱜᱚᱴᱷᱚᱱ ᱛᱟᱞᱟᱛᱮ᱾ ᱢᱮᱱᱠᱷᱟᱱ ᱡᱟᱦᱟᱸ ᱛᱤᱥ ᱡᱤᱛᱠᱟᱹᱨ ᱮᱱᱟ, ᱚᱱᱟ ᱛᱟᱭᱚᱢ ᱠᱷᱚᱡ ᱜᱮ ᱚᱱᱟ ᱥᱚᱝᱜᱚᱴᱷᱚᱱ ᱠᱚ ᱨᱟᱹᱯᱩᱫ ᱥᱤᱧ ᱪᱟᱛᱚᱨ ᱮᱱᱟ᱾ ᱟᱨ ᱡᱟᱦᱟᱸ ᱛᱤᱱᱟᱹᱜ ᱫᱤᱱ ᱞᱟᱦᱟ ᱤᱫᱤᱜ ᱠᱟᱱᱟ, ᱩᱱᱟᱹᱜ ᱜᱮ ᱟᱨᱦᱚᱸ ᱵᱚᱱ ᱦᱟᱯᱟᱴᱤᱧ ᱤᱫᱤᱜ ᱠᱟᱱᱟ᱾ ᱱᱚᱣᱟ ᱨᱮ ᱧᱮᱞ ᱧᱟᱢᱚᱜᱚᱜ ᱠᱟᱱᱟ, ᱱᱤᱛ ᱟᱨ ᱢᱤᱫᱴᱟᱝ ᱡᱟᱦᱟᱸ ᱞᱟᱹᱠᱛᱤ, ᱴᱚᱴᱷᱟ ᱱᱩᱡ ᱫᱟᱹᱵᱤ ᱨᱟᱠᱟᱵ ᱤᱫᱤᱜ ᱠᱟᱱ ᱜᱮᱭᱟ ᱡᱮ ᱟᱵᱚᱣᱟᱜ ᱫᱷᱚᱨᱚᱢ ᱠᱳᱰ ᱠᱚᱞᱚᱢ ᱧᱟᱢ ᱫᱚᱨᱠᱟᱨ᱾ ᱢᱮᱱᱠᱷᱟᱱ ᱚᱱᱟ ᱡᱟᱭᱜᱟ ᱨᱮ ᱧᱮᱞᱚᱜᱚᱜ ᱠᱟᱱᱟ, ᱴᱚᱴᱷᱟ ᱱᱩᱡ ᱟᱹᱰᱤ ᱞᱮᱠᱟ ᱫᱷᱚᱨᱚᱢ ᱨᱮᱱᱟᱜ ᱠᱟᱛᱷᱟ ᱵᱚ ᱞᱟᱹᱭᱮᱜᱼᱟ᱾ ᱛᱚ ᱱᱚᱣᱟ ᱠᱷᱮᱛᱨᱚ ᱨᱮ ᱟᱵᱚ ᱪᱤᱠᱟᱹ ᱞᱮᱠᱟᱨᱮ ᱫᱷᱚᱨᱚᱢ ᱵᱚᱱ ᱡᱤᱛᱠᱟᱹᱨ ᱦᱚᱪᱚ ᱫᱟᱲᱮᱭᱟᱜᱼᱟ ᱥᱮ ᱫᱷᱚᱨᱚᱢ ᱵᱚᱱ ᱠᱳᱰ ᱠᱚᱞᱚᱢ ᱵᱚᱱ ᱧᱟᱢ ᱦᱚᱪᱚ ᱫᱟᱲᱮᱭᱟᱜᱼᱟ, ᱱᱚᱣᱟ ᱵᱟᱠᱷᱨᱟ ᱛᱮ ᱢᱟᱱᱚᱛᱟᱱ ᱠᱟᱹᱱᱦᱩᱨᱟᱢ ᱴᱩᱰᱩ ᱜᱚᱢᱠᱮ ᱱᱟᱥᱮ ᱞᱟᱹᱭ ᱵᱮᱱ᱾ ᱫᱷᱚᱨᱚᱢ ᱤᱫᱤ ᱠᱟᱛᱮ ᱢᱤᱫ ᱵᱟᱨ ᱠᱟᱛᱷᱟ ᱞᱤᱧ ᱢᱮᱱᱟ᱾ ᱡᱟᱦᱟᱸ ᱞᱮᱠᱟ ᱫᱷᱚᱨᱚᱢ ᱢᱟᱱᱱᱚᱛᱟ ᱞᱟᱹᱜᱤᱫ ᱱᱤᱛᱚᱝ ᱢᱤᱫᱴᱤᱡ ᱛᱟᱵᱚᱱ ᱠᱟᱨᱡᱚᱠᱨᱚᱢ ᱪᱟᱞᱟᱣ ᱠᱟᱱᱟ, ᱨᱚᱵᱤᱵᱟᱨ ᱦᱤᱞᱳᱜ ᱟᱹᱛᱩ ᱟᱹᱛᱩ ᱨᱮ ᱟᱹᱛᱩ ᱫᱩᱲᱩᱵ, ᱡᱟᱦᱮᱨ ᱫᱩᱲᱩᱵ ᱡᱟᱦᱟᱸ ᱵᱚᱱ ᱱᱟᱦᱟᱜ ᱵᱚᱱ ᱮᱦᱚᱵ ᱟᱠᱟᱫ, ᱱᱚᱣᱟ ᱡᱟᱦᱮᱨ ᱫᱩᱲᱩᱵ ᱛᱮᱜᱮ ᱥᱚᱝᱜᱚᱴᱷᱚᱱ ᱦᱚᱸ ᱛᱟᱵᱚᱱ ᱢᱟᱨᱟᱝᱚᱜ ᱟᱨ ᱱᱚᱰᱮ ᱠᱷᱚᱱ ᱜᱮ ᱟᱵᱚ ᱥᱟᱸᱫᱮᱥ ᱵᱚᱱ ᱮᱢ ᱫᱟᱲᱮᱭᱟᱠᱚᱣᱟ ᱡᱩᱣᱟᱹᱱ ᱠᱚᱲᱟ ᱠᱩᱲᱤ ᱠᱚ᱾ ᱟᱨ ᱦᱤᱡᱩᱜ ᱠᱟᱱ ᱫᱤᱱ ᱨᱮ ᱥᱟᱨᱱᱟ ᱫᱷᱚᱨᱚᱢ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱨᱱᱟ ᱫᱷᱚᱨᱚᱢ ᱵᱚᱱ ᱢᱟᱱᱱᱚᱛᱟ ᱦᱚᱪᱚ ᱫᱟᱲᱮᱭᱟᱜᱼᱟ, ᱱᱚᱣᱟ ᱟᱹᱞᱤᱧ ᱴᱷᱮᱱ ᱯᱟᱹᱛᱭᱟᱹᱣ ᱢᱮᱱᱟᱜᱼᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱟᱨ ᱢᱤᱫᱴᱟᱝ ᱠᱟᱛᱷᱟ ᱞᱤᱧ ᱠᱩᱞᱤ ᱵᱮᱱᱟ ᱠᱷᱟᱴᱚ ᱛᱮ, ᱡᱮ ᱥᱟᱹᱨᱤ ᱫᱷᱚᱨᱚᱢ, ᱥᱟᱨᱱᱟ ᱫᱷᱚᱨᱚᱢ, ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱰᱤ ᱨᱚᱠᱚᱢ ᱠᱟᱛᱷᱟ ᱟᱸᱡᱚᱢᱚᱜ ᱠᱟᱱ ᱜᱮᱭᱟ᱾ ᱛᱚ ᱱᱚᱣᱟ ᱠᱷᱮᱛᱨᱮ ᱨᱮ ᱪᱤᱠᱟᱹ ᱞᱮᱠᱟᱨᱮ ᱟᱵᱚ ᱚᱠᱟᱴᱟᱜ ᱫᱷᱚᱨᱚᱢ ᱨᱮᱵᱚᱱ ᱦᱮᱡ ᱞᱮᱱᱠᱷᱟᱱ ᱥᱮ ᱪᱤᱠᱟᱹ ᱞᱮᱠᱟ ᱨᱮᱵᱚᱱ ᱡᱩᱢᱤᱫ ᱞᱮᱱᱠᱷᱟᱱ ᱢᱤᱢᱤᱫᱴᱟᱝ ᱟᱵᱚᱣᱟᱜ ᱞᱟᱹᱠᱛᱤ ᱠᱟᱱᱟ, ᱢᱤᱫᱴᱟᱝ ᱫᱷᱚᱨᱚᱢ ᱨᱮᱱᱟᱜ ᱞᱟᱹᱠᱛᱤ, ᱦᱮᱸ ᱵᱟᱝ? ᱟᱨ ᱞᱟᱹᱠᱛᱤ ᱫᱚ ᱠᱟᱱᱟ ᱢᱤᱫᱴᱟᱝ ᱫᱷᱚᱨᱚᱢ ᱠᱳᱰ ᱠᱚᱞᱚᱢ ᱨᱮᱱᱟᱜ ᱞᱟᱹᱠᱛᱤ᱾ ᱢᱮᱱᱠᱷᱟᱱ ᱱᱚᱣᱟ ᱠᱷᱮᱛᱨᱚ ᱨᱮ ᱟᱵᱚ ᱪᱤᱠᱟᱹ ᱞᱮᱠᱟ ᱨᱮᱵᱚᱱ ᱢᱤᱫ ᱫᱟᱲᱮᱭᱟᱜᱼᱟ, ᱱᱚᱣᱟ ᱱᱟᱥᱮᱭᱟᱜ ᱫᱤᱥ ᱦᱩᱫᱤᱥ ᱞᱟᱹᱭ ᱵᱮᱱ᱾ ᱟᱹᱞᱤᱧ ᱫᱚ ᱱᱚᱣᱟ ᱜᱮᱞᱤᱧ ᱟᱥᱚᱜᱼᱟ, ᱡᱟᱦᱟᱸ ᱛᱤᱱᱟᱹᱜ ᱟᱵᱚᱨᱮᱱ ᱡᱚᱱ ᱥᱚᱝᱜᱚᱴᱷᱚᱱ ᱠᱚ ᱢᱮᱱᱟᱜ ᱠᱚᱣᱟ, ᱟᱫᱷᱟᱱ ᱠᱚ ᱵᱟᱝᱜᱟᱞ ᱨᱮ ᱥᱟᱹᱨᱤ ᱫᱷᱚᱨᱚᱢ ᱛᱮ ᱥᱟᱨᱱᱟ ᱨᱮᱭᱟᱜ ᱠᱚ ᱯᱨᱚᱪᱟᱨ ᱯᱨᱚᱥᱟᱨᱮᱜᱼᱟ, ᱫᱷᱚᱨᱚᱢ ᱨᱮᱭᱟᱜ, ᱟᱨ ᱡᱷᱟᱲᱠᱷᱚᱸᱰ, ᱩᱲᱤᱥᱥᱟ ᱨᱮ ᱥᱟᱨᱱᱟ ᱫᱷᱚᱨᱚᱢ ᱨᱮᱭᱟᱜ ᱠᱚ ᱯᱨᱚᱪᱟᱨ ᱯᱨᱚᱥᱟᱨᱮᱜᱼᱟ᱾ ᱟᱫᱚ ᱱᱚᱣᱟ ᱜᱮ ᱟᱹᱞᱤᱧ ᱦᱚᱲ ᱴᱷᱮᱱ ᱞᱤᱧ ᱟᱹᱯᱤᱞᱟ, ᱥᱮ ᱡᱟᱦᱟᱸ ᱛᱤᱱᱟᱹᱜ ᱛᱟᱵᱚᱱ ᱜᱟᱹᱠᱷᱩᱲ ᱜᱚᱢᱠᱮ ᱢᱮᱱᱟᱜ ᱠᱚᱣᱟ, ᱱᱚᱰᱮ ᱢᱤᱫ ᱴᱷᱮᱱ ᱫᱩᱲᱩᱵ ᱠᱟᱛᱮᱫ ᱢᱤᱫᱴᱤᱡ ᱡᱟᱦᱟᱸ ᱱᱤᱪᱚᱲ ᱚᱰᱚᱠᱚᱜᱼᱟ, ᱚᱱᱟ ᱱᱤᱪᱚᱲ ᱚᱰᱚᱠ ᱠᱟᱛᱮᱫ ᱜᱮ ᱟᱱᱫᱳᱞᱚᱱ ᱮᱦᱚᱵ ᱫᱚᱨᱠᱟᱨᱟ᱾ ᱟᱹᱰᱤ ᱟᱹᱰᱤ ᱥᱟᱨᱦᱟᱣ᱾ ᱟᱫᱚ ᱱᱚᱣᱟ ᱢᱤᱫᱴᱟᱝ ᱡᱟᱦᱟᱱ ᱠᱷᱮᱛᱨᱚ ᱨᱮᱜᱮ ᱟᱵᱚ ᱢᱤᱫ ᱛᱮ ᱡᱩᱫᱤ ᱱᱚᱝᱠᱟ ᱡᱟᱦᱟᱸ ᱞᱮᱠᱟ ᱟᱵᱚ ᱯᱟᱹᱨᱥᱤ ᱵᱚᱱ ᱡᱤᱛᱠᱟᱹᱨ ᱦᱚᱪᱚ ᱠᱮᱫ, ᱚᱱᱠᱟ ᱞᱮᱠᱟ ᱵᱤᱦᱟᱨ, ᱵᱮᱝᱜᱚᱞ, ᱩᱲᱤᱥᱥᱟ, ᱟᱥᱟᱢ, ᱥᱟᱱᱟᱢ ᱯᱟᱠᱟᱲ ᱨᱮᱱ ᱦᱚᱲ ᱟᱵᱚ ᱱᱚᱝᱠᱟ ᱡᱩᱫᱤ ᱵᱚᱱ ᱡᱩᱢᱤᱫ ᱫᱟᱲᱮᱭᱟᱜ ᱠᱷᱟᱱ, ᱟᱵᱚᱣᱟᱜ ᱯᱟᱞᱮᱱᱚᱜ ᱥᱟᱱᱟᱢ ᱞᱮᱠᱟᱱ ᱟᱱᱟᱴ ᱟᱡᱷᱟᱴ ᱵᱚᱱ ᱥᱟᱦᱟ ᱫᱟᱲᱮᱭᱟᱜᱼᱟ᱾ ᱛᱚ ᱴᱷᱤᱠ ᱜᱮᱭᱟ, ᱟᱫᱚ ᱢᱩᱪᱟᱹᱫ ᱨᱮ ᱟᱨ ᱱᱤᱭᱟᱹ ᱟᱨᱫᱟᱥ ᱞᱤᱧ ᱫᱚᱦᱚᱭᱟ ᱥᱮ ᱱᱤᱭᱟᱹ ᱠᱩᱠᱞᱤ ᱞᱤᱧ ᱫᱚᱦᱚᱭᱟ, ᱟᱵᱮᱱ ᱱᱤᱛ ᱦᱟᱛᱟᱲ ᱪᱮᱫ ᱵᱮᱱ ᱠᱟᱹᱢᱤ ᱠᱟᱱᱟ ᱟᱵᱚᱣᱟᱜ ᱫᱤᱥᱚᱢ ᱥᱮ ᱥᱟᱶᱛᱟ ᱞᱟᱦᱟᱱᱛᱤ ᱤᱫᱤ ᱠᱟᱛᱮ, ᱱᱚᱣᱟ ᱱᱟᱥᱮᱭᱟᱜ ᱞᱟᱹᱭ ᱥᱚᱫᱚᱨ ᱵᱮᱱ᱾ ᱟᱹᱞᱤᱧ ᱫᱚ ᱱᱟᱦᱟᱜ ᱱᱤᱛᱚᱝ ᱚᱱᱠᱟ ᱫᱚ ᱟᱹᱣᱨᱤ ᱧᱮᱞ ᱧᱟᱢᱚᱜᱼᱟ᱾ ᱟᱹᱞᱤᱧ ᱫᱚ ᱱᱤᱛᱚᱝ ᱫᱚ ᱱᱟᱦᱟᱜ ᱞᱤᱧ ᱩᱭᱦᱟᱹᱨ ᱟᱠᱟᱫᱼᱟ ᱟᱨᱛᱷᱤᱠ ᱪᱷᱮᱛᱨᱚ ᱨᱮ ᱡᱮ ᱟᱵᱚᱨᱮᱱ ᱦᱚᱲ ᱠᱚᱣᱟᱜ ᱪᱮᱫ ᱞᱮᱠᱟ ᱟᱨᱛᱷᱤᱠ ᱢᱚᱡᱽᱵᱩᱛᱤᱜᱼᱟ᱾ ᱟᱹᱛᱩ ᱚᱲᱟᱜ ᱨᱮ ᱟᱹᱰᱤ ᱨᱮᱸᱜᱮᱡ ᱱᱟᱦᱟᱪᱟᱨ ᱢᱮᱱᱟᱜ ᱵᱚᱱᱟ᱾ ᱢᱤᱫᱴᱟᱝ ᱵᱳᱭ ᱨᱮ ᱥᱣᱟᱢᱤ ᱵᱤᱵᱮᱠᱟᱱᱚᱱᱫᱟᱜ ᱞᱤᱧ ᱯᱟᱲᱦᱟᱣ ᱞᱮᱜᱼᱟ, ᱠᱟᱛᱷᱟᱭ ᱢᱮᱱ ᱞᱮᱫ ᱛᱟᱦᱮᱸᱫ ᱡᱮ ᱡᱟᱦᱟᱸ ᱥᱚᱢᱟᱡᱽ ᱨᱮ ᱵᱮᱯᱟᱨ ᱵᱟᱹᱪᱩᱜ ᱟᱱᱟ, ᱚᱱᱟ ᱥᱚᱢᱟᱡᱽ ᱱᱟᱥᱮ ᱱᱟᱥᱮ ᱛᱮ ᱢᱩᱪᱟᱹᱫᱚᱜᱼᱟ᱾ ᱟᱫᱚ ᱟᱹᱞᱤᱧᱟᱜ ᱱᱚᱣᱟ ᱩᱭᱦᱟᱹᱨ ᱡᱮ ᱟᱵᱚᱨᱮᱱ ᱦᱚᱲ, ᱟᱵᱚᱨᱮᱱ ᱠᱷᱮᱨᱣᱟᱲ ᱵᱚᱝᱥᱚ ᱨᱮᱱ ᱵᱚᱭᱦᱟ ᱢᱤᱥᱤ ᱠᱚ ᱪᱮᱫ ᱞᱮᱠᱟᱛᱮ ᱱᱟᱥᱮ ᱱᱟᱥᱮ ᱛᱮ ᱚᱱᱟ ᱵᱮᱯᱟᱨ ᱪᱷᱮᱛᱨᱚ ᱞᱤᱧ ᱟᱹᱜᱩ ᱠᱟᱛᱮ ᱟᱵᱚᱣᱟᱜ ᱚᱱᱟ ᱥᱟᱢᱟᱡᱤᱠ ᱪᱮ ᱨᱟᱡᱽᱱᱤᱛᱤᱠ ᱩᱛᱱᱟᱹᱣ ᱞᱤᱧ ᱞᱟᱦᱟ ᱥᱮᱫ ᱞᱤᱧ ᱟᱹᱭᱩᱨ ᱤᱫᱤ ᱠᱚᱣᱟ᱾ ᱟᱹᱰᱤ ᱟᱹᱰᱤ ᱥᱟᱨᱦᱟᱣ᱾ ᱟᱵᱚᱣᱟᱜ ᱥᱟᱶᱛᱟ ᱨᱮᱱᱟᱜ ᱱᱟᱱᱟ ᱦᱩᱱᱟᱹᱨ ᱟᱱᱟᱴ ᱮᱴᱠᱮᱴᱚᱬᱮ ᱢᱟ ᱢᱮᱱᱟᱜ ᱜᱮ, ᱚᱱᱟ ᱟᱱᱟᱴ ᱮᱴᱠᱮᱴᱚᱬᱮ ᱥᱤᱨᱡᱟᱹᱜ ᱨᱮᱱᱟᱜ ᱠᱟᱨᱚᱱ ᱦᱚᱸ ᱠᱟᱱᱟ ᱢᱤᱫᱴᱟᱝ ᱱᱚᱝᱠᱟ ᱟᱨᱛᱷᱤᱠ ᱚᱱᱚᱴᱚᱱ᱾ ᱟᱨ ᱚᱱᱟ ᱠᱟᱹᱢᱤ ᱨᱮ ᱱᱤᱛ ᱡᱚᱯᱲᱟᱣ ᱢᱮᱱᱟᱜ ᱠᱤᱱᱟ᱾ ᱟᱨ ᱟᱹᱠᱤᱱᱟᱜ ᱟᱹᱰᱤ ᱜᱚᱱᱚᱝ ᱟᱱᱟᱜ ᱚᱠᱛᱚ ᱱᱚᱣᱟ ᱤᱭᱩᱴᱤᱭᱩᱵᱽ ᱪᱮᱱᱮᱞ ᱨᱮ, ᱥᱩᱞᱩᱠ ᱥᱮᱸᱜᱮᱞ ᱤᱭᱩᱴᱤᱭᱩᱵᱽ ᱪᱮᱱᱮᱞ ᱨᱮ ᱮᱢ ᱠᱷᱟᱹᱛᱤᱨ ᱟᱹᱰᱤ ᱟᱹᱰᱤ ᱞᱤᱧ ᱥᱟᱨᱦᱟᱣ ᱵᱮᱱᱟ᱾ ᱢᱟ ᱮᱱᱠᱷᱟᱱ ᱢᱩᱪᱟᱹᱫ ᱨᱮ ᱡᱚᱦᱟᱨ᱾